ᱚᱱᱟ ᱵᱚᱜᱤ ᱛᱚᱨᱮ ᱥᱟᱸᱜᱮ ᱵᱚᱭᱦᱟ, ᱤᱱᱟ ᱵᱚᱜᱤ ᱛᱚᱨᱮ ᱥᱟᱸᱜᱮ ᱵᱚᱭᱦᱟ᱾ ᱤᱧ ᱢᱮᱱᱫᱟ, ᱟᱵᱚ ᱟᱹᱫᱤᱵᱟᱹᱥᱤᱭᱟᱜ ᱠᱟᱱ ᱜᱮᱭᱟ ᱵᱤᱨ ᱟᱨ ᱵᱩᱨᱩ ᱫᱚ᱾ ᱟᱨ ᱵᱤᱨ ᱵᱩᱨᱩ ᱟᱹᱫᱤᱵᱟᱹᱥᱤ ᱨᱮᱭᱟᱜ ᱠᱟᱱ ᱛᱟᱵᱚᱱ ᱜᱮᱭᱟ᱾ ᱟᱵᱚ ᱫᱚ ᱵᱤᱨ ᱟᱨ ᱵᱩᱨᱩ ᱨᱮᱜᱮ ᱛᱟᱦᱮᱱ ᱦᱚᱲ ᱠᱟᱱᱟ ᱵᱚᱱ ᱡᱚᱛᱚ ᱜᱮ᱾ ᱟᱨ ᱵᱚᱱ ᱢᱟᱜ ᱴᱟᱺᱰᱤ ᱠᱮᱫᱟ, ᱢᱟᱜ ᱵᱤᱨ ᱨᱮᱵᱚᱱ ᱛᱟᱦᱮᱸ ᱞᱮᱱᱟ, ᱢᱟᱜ ᱴᱟᱺᱰᱤ ᱠᱮᱫᱟ, ᱚᱱᱠᱟ ᱟᱵᱚᱣᱟᱜ ᱜᱮ ᱦᱩᱭᱮᱱ ᱛᱟᱵᱚᱱᱟ᱾ ᱛᱚ ᱚᱱᱟᱛᱤᱧ ᱢᱮᱱᱫᱟ, ᱱᱚᱣᱟ ᱫᱚ ᱟᱹᱰᱤ ᱠᱩᱠᱢᱩ ᱠᱟᱛᱮ ᱦᱚᱸ ᱟᱞᱮ ᱫᱚ ᱦᱤᱡᱩᱜ ᱠᱟᱱᱟᱞᱮ᱾ ᱱᱤᱛ ᱨᱮᱦᱚᱸ ᱛᱚᱦᱚᱜ ᱛᱟᱹᱠᱤᱡ ᱪᱮᱫ ᱜᱮ ᱵᱟᱝ ᱵᱮᱱᱟᱣ ᱟᱠᱟᱱ ᱛᱟᱭᱟ ᱞᱩᱜᱩ ᱟᱭᱳ ᱞᱩᱜᱩ ᱵᱟᱵᱟ ᱫᱚᱣᱟ ᱛᱮᱫᱚ᱾ ᱚᱱᱟ ᱛᱮᱜᱤᱧ ᱢᱮᱱᱫᱟ, ᱛᱤᱥ ᱨᱮᱦᱚᱸ ᱟᱯᱮ ᱦᱚᱸ ᱟᱞᱚᱯᱮ ᱦᱤᱲᱤᱧ ᱛᱟᱵᱚᱱᱟ᱾ ᱫᱩᱢᱠᱟ ᱠᱷᱚᱱ ᱯᱮ ᱦᱤᱡᱩᱜ ᱠᱟᱱ, ᱴᱟᱴᱟ ᱥᱮᱫ ᱠᱷᱚᱱ ᱯᱮ ᱦᱤᱡᱩᱜ ᱠᱟᱱ, ᱡᱟᱢᱥᱮᱫᱽᱯᱩᱨ ᱠᱷᱚᱱ ᱯᱮ ᱦᱤᱡᱩᱜ ᱠᱟᱱ, ᱟᱞᱚᱯᱮ ᱦᱤᱲᱤᱧ ᱛᱟᱵᱚᱱᱟ᱾ ᱱᱚᱝᱠᱟ ᱜᱮ ᱜᱚᱲᱚ ᱥᱟᱦᱮᱫ ᱫᱚ ᱮᱢᱟ ᱞᱮᱯᱮ ᱟᱞᱮ ᱦᱚᱸ᱾ ᱚᱱᱟ ᱛᱮᱞᱮ ᱢᱮᱱᱫᱟ ᱵᱚᱞᱮ ᱱᱚᱰᱮ ᱡᱚᱛᱚᱣᱟᱜ ᱠᱟᱱ ᱛᱟᱵᱚᱱ ᱜᱮᱭᱟ ᱜᱚᱲᱚ ᱥᱟᱦᱮᱫ ᱫᱚ᱾ ᱟᱯᱮ ᱦᱤᱡᱩᱜ ᱠᱟᱱᱟ ᱢᱮᱱᱠᱷᱟᱱ ᱟᱞᱮ ᱦᱚᱸ ᱵᱟᱹᱲᱤᱡ ᱱᱟᱯᱟᱭ ᱠᱟᱛᱷᱟ ᱞᱮ ᱵᱩᱡᱷᱟᱹᱣ ᱮᱫᱟ᱾ ᱜᱚᱢᱠᱮ, ᱱᱚᱣᱟ ᱯᱩᱨᱱᱤᱢᱟ ᱠᱩᱱᱟᱹᱢᱤ ᱨᱮ ᱦᱩᱭᱩᱜ ᱠᱟᱱᱟ? ᱦᱮᱸ, ᱢᱟᱱᱮ ᱯᱩᱨᱟᱱᱢᱟᱥᱤ ᱨᱮ, ᱱᱚᱣᱟ ᱯᱩᱨᱟᱱᱢᱟᱥᱤ ᱨᱮᱜᱮ ᱦᱩᱭᱩᱜ ᱠᱟᱱ ᱛᱟᱵᱚᱱᱟ᱾ ᱟᱵᱚ ᱫᱚ ᱮᱱᱟᱱ ᱵᱚᱱ ᱢᱮᱱ ᱛᱟᱦᱮᱱᱟ ᱡᱮᱞᱜᱟ ᱵᱩᱨᱩ, ᱡᱮᱞᱜᱟ ᱥᱮᱸᱫᱽᱨᱟᱭᱮᱫ ᱛᱟᱦᱮᱱᱟ ᱵᱚᱱ ᱯᱩᱨᱟᱱᱢᱟᱥᱤ ᱨᱮ᱾ ᱛᱚ ᱱᱤᱛᱚᱜ ᱫᱚ ᱜᱷᱟᱱᱴᱟ ᱵᱟᱲᱮ ᱫᱚ ᱯᱩᱨᱟᱱᱢᱟᱥᱤ ᱨᱮᱜᱮ, ᱯᱩᱨᱱᱟᱹᱢᱤ ᱨᱮᱜᱮ ᱢᱟᱱᱮ ᱦᱩᱭᱩᱜ ᱠᱟᱱ ᱛᱟᱵᱚᱱᱟ ᱜᱷᱟᱱᱴᱟ ᱵᱟᱲᱮ ᱫᱚ᱾ ᱦᱳᱭ᱾ ᱱᱚᱣᱟ ᱯᱩᱨᱱᱤᱢᱟ ᱨᱮᱜᱮ ᱪᱮᱫᱟᱜ ᱦᱩᱭᱩᱜ ᱠᱟᱱᱟ ᱜᱚᱢᱠᱮ? ᱟᱨ ᱱᱚᱣᱟ ᱠᱚ ᱤᱫᱤ ᱠᱟᱛᱮ ᱟᱯᱮ ᱠᱚᱢᱤᱴᱤ ᱯᱟᱦᱴᱟ ᱥᱮᱱ ᱠᱷᱚᱱ ᱪᱮᱫ ᱞᱮᱠᱟ ᱟᱨ ᱩᱛᱱᱟᱹᱣ ᱨᱮᱱᱟᱜ ᱠᱟᱹᱢᱤ ᱦᱚᱨᱟ ᱥᱟᱶ ᱥᱟᱶᱛᱮ ᱞᱩᱜᱩ ᱵᱩᱨᱩ ᱜᱷᱟᱱᱴᱟ ᱵᱟᱲᱮ ᱤᱫᱤ ᱠᱟᱛᱮ ᱢᱤᱫ ᱵᱟᱨ ᱠᱷᱚᱛ ᱥᱮᱨᱮᱧ? ᱟᱪᱪᱷᱟ, ᱵᱚ ᱥᱮᱨᱮᱧᱟ, ᱩᱱᱟᱹᱜ ᱫᱚ ᱵᱟᱹᱧ ᱥᱮᱨᱮᱧᱟ, ᱥᱮᱨᱮᱧ ᱫᱚ ᱠᱷᱟᱡ ᱠᱩᱪ ᱫᱚᱧ ᱥᱮᱨᱮᱧᱟ᱾ ᱟᱵᱚᱣᱟᱜ ᱠᱟᱱ ᱜᱮᱭᱟ ᱟᱹᱫᱤᱵᱟᱹᱥᱤ ᱦᱚᱸ, ᱦᱮᱸ, ᱥᱟᱱᱛᱟᱲ ᱵᱚᱭᱦᱟ ᱠᱟᱱ ᱜᱮᱭᱟ ᱵᱚᱱ, ᱟᱨ ᱡᱚᱛᱚ ᱟᱵᱚᱣᱟᱜ ᱠᱟᱱ ᱜᱮᱭᱟ, ᱞᱮᱠᱤᱱ ᱱᱚᱣᱟ ᱛᱮᱫᱚ ᱵᱟᱵᱚ ᱦᱤᱲᱤᱧᱟ᱾ ᱩᱱᱟᱹᱜ ᱫᱚ ᱵᱟᱹᱧ ᱵᱟᱲᱟᱭᱟ, ᱞᱮᱠᱤᱱ ᱛᱷᱚᱲᱟ ᱛᱷᱚᱲᱟ ᱫᱚᱧ ᱵᱟᱲᱟᱭᱟ, ᱦᱮᱸ᱾ ᱟᱵᱚ ᱜᱮ ᱛᱚᱨᱮ ᱥᱟᱸᱜᱮ ᱵᱚᱭᱦᱟ, ᱟᱵᱚ ᱜᱮ ᱛᱚᱨᱮ ᱥᱟᱸᱜᱮ ᱵᱚᱭᱦᱟ, ᱢᱤᱫᱴᱮᱱ ᱰᱟᱹᱰᱤ ᱨᱮᱜᱮ ᱥᱟᱸᱜᱮ ᱵᱚᱭᱦᱟ ᱛᱮ ᱫᱟᱜ ᱵᱚᱱ ᱧᱩᱭᱟ᱾ ᱢᱤᱫᱴᱮᱱ ᱰᱟᱹᱰᱤ ᱨᱮᱜᱮ ᱥᱟᱸᱜᱮ ᱵᱚᱭᱦᱟ ᱛᱮ ᱫᱟᱜ ᱵᱚᱱ ᱧᱩᱭᱟ᱾ ᱟᱵᱚ ᱜᱮ ᱛᱚᱨᱮ ᱥᱟᱱᱛᱟᱲ ᱵᱚᱭᱦᱟ, ᱵᱟᱹᱲᱤᱡ ᱢᱚᱛ ᱠᱟᱛᱮ ᱵᱚᱱ ᱛᱟᱦᱮᱱ ᱠᱟᱱᱟ᱾ ᱫᱤᱠᱩ ᱯᱩᱥᱤ ᱠᱟ ᱦᱮᱱᱛᱮ ᱨᱮ ᱱᱮᱛᱮ ᱠᱚ ᱰᱷᱟᱠᱟ ᱠᱮᱵᱚᱱ᱾ ᱱᱤᱱᱟ ᱵᱚᱜᱤ ᱛᱚᱨᱮ ᱥᱟᱱᱛᱟᱲ ᱵᱚᱭᱦᱟ᱾ ᱵᱟᱹᱲᱤ ᱱᱟᱯᱟᱭ ᱠᱟᱛᱮ ᱦᱚᱯᱚᱱ ᱠᱤᱢᱤᱱ ᱦᱚᱸ ᱵᱟᱹᱲᱤ ᱱᱟᱯᱟᱭ᱾ ᱡᱚᱛᱚ ᱜᱮ ᱛᱚᱵᱚᱱ ᱦᱮᱸ ᱟᱠᱟᱱ᱾